ᱫᱤᱥᱚᱢ ᱜᱚᱰᱮᱛ ᱥᱤᱛᱟᱨᱟᱢ ᱢᱩᱨᱢᱩ ᱦᱤᱛ ᱞᱟᱹᱭ᱾ ᱫᱤᱥᱚᱢ ᱜᱚᱰᱮᱛ ᱥᱤᱛᱟᱨᱟᱢ ᱢᱩᱨᱢᱩ ᱡᱟᱭᱡᱩᱜᱽ ᱡᱤᱭᱟᱹᱲ ᱛᱟᱦᱮᱱ ᱢᱟᱭ᱾ ᱟᱸᱡᱚᱢ ᱠᱟᱛᱮ ᱠᱤᱱᱛᱩ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱚᱣᱟ ᱠᱚ ᱢᱚᱱᱮ ᱟᱠᱟᱫᱟ ᱡᱮ ᱵᱤᱠᱠᱷᱟᱛᱚ ᱢᱤᱫᱴᱟᱝ ᱦᱚᱲ ᱥᱟᱱᱛᱟᱲ ᱡᱚᱜᱚᱛ ᱨᱮᱱ, ᱩᱱᱤ ᱟᱞᱚᱭ ᱟᱫᱚᱜ ᱢᱟ᱾ ᱯᱳᱭᱞᱳ ᱨᱮᱜᱮᱧ ᱞᱟᱹᱭᱟ ᱡᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱨ ᱡᱩᱣᱟᱹᱱ ᱢᱟᱰᱣᱟ ᱠᱚᱣᱟᱜ ᱩᱫᱽᱫᱳᱜᱽ ᱛᱮ ᱱᱚᱣᱟ ᱥᱢᱨᱤᱛᱤ ᱛᱷᱟᱯᱚᱱ ᱫᱚ ᱦᱩᱭᱮᱱᱟ᱾ ᱚᱱᱟ ᱱᱚᱣᱟ ᱟᱹᱛᱩ ᱢᱚᱦᱮᱱᱫᱨᱚ ᱦᱮᱢᱵᱨᱚᱢ ᱛᱟᱦᱮᱸ ᱠᱟᱱᱟᱭ ᱫᱤᱥᱚᱢ ᱢᱟᱹᱡᱷᱤ, ᱟᱡ ᱫᱚ ᱜᱚᱰᱮᱛ ᱮ ᱛᱟᱦᱮᱸ ᱠᱟᱱᱟ᱾ ᱢᱟᱹᱡᱷᱤ ᱢᱟᱰᱣᱟ ᱨᱮᱱᱟᱜ ᱢᱤᱫᱴᱟᱝ ᱡᱟᱭᱜᱟ ᱨᱮᱠᱚ ᱠᱟᱹᱢᱤᱭᱮᱫ ᱛᱟᱦᱮᱸᱫ, ᱡᱟᱦᱟᱸ ᱫᱚ ᱟᱞᱮ ᱫᱚ ᱵᱟᱠᱚ ᱥᱩᱨ ᱦᱚᱪᱚ ᱟᱞᱮ ᱛᱟᱦᱮᱸᱫ᱾ ᱠᱟᱨᱚᱱ ᱠᱟᱱ ᱨᱮᱦᱚᱸ, ᱢᱮᱱᱠᱷᱟᱱ ᱩᱱ ᱚᱠᱛᱚ ᱨᱮᱱᱟᱜ ᱡᱟᱦᱟᱸ ᱢᱟᱹᱡᱷᱤ ᱢᱟᱰᱣᱟ ᱨᱮᱱᱟᱜ ᱠᱟᱹᱢᱤ ᱦᱚᱨᱟ ᱟᱨ ᱱᱤᱛ ᱨᱮᱱᱟᱜ ᱡᱟᱦᱟᱸ ᱠᱟᱹᱢᱤ ᱦᱚᱨᱟ, ᱚᱱᱟ ᱮᱠᱫᱚᱢ ᱟᱹᱰᱤ ᱟᱠᱟᱥ ᱯᱟᱛᱟᱞᱟ᱾ ᱛᱚ ᱩᱱ ᱚᱠᱛᱚ ᱨᱮᱱᱟᱜ ᱡᱟᱦᱟᱸ ᱢᱟᱹᱡᱷᱤ ᱢᱟᱰᱣᱟ ᱨᱮᱱᱟᱜ ᱠᱟᱹᱢᱤ ᱦᱚᱨᱟ, ᱚᱱᱮ ᱚᱱᱟ ᱠᱟᱹᱢᱤ ᱦᱚᱨᱟ ᱜᱮ ᱱᱤᱛ ᱨᱮᱱ ᱟᱞᱮ ᱯᱟᱹᱴᱷᱩᱣᱟᱹ ᱠᱚ ᱥᱮ ᱡᱩᱣᱟᱹᱱ ᱠᱚ, ᱩᱱᱠᱩ ᱠᱚᱣᱟᱜ ᱟᱫᱚᱨᱥᱚ ᱡᱟᱦᱟᱸ ᱰᱟᱦᱟᱨ ᱠᱟᱱᱟ, ᱚᱱᱟ ᱟᱞᱮ ᱥᱟᱵ ᱨᱮᱱᱟᱜ ᱞᱮ ᱨᱤᱠᱟᱹᱭᱮᱫᱟ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱨᱚᱝ ᱦᱟᱸᱥᱫᱟ᱾ ᱛᱮᱦᱮᱧ ᱡᱟᱦᱟᱸ ᱴᱷᱟᱶ ᱨᱤᱧ ᱛᱤᱸᱜᱩ ᱟᱠᱟᱱᱟ, ᱱᱚᱣᱟ ᱫᱚ ᱠᱩᱢᱟᱹᱨᱫᱟ ᱟᱹᱛᱩ᱾ ᱛᱚ ᱱᱚᱣᱟ ᱠᱩᱢᱟᱹᱨᱫᱟ ᱟᱹᱛᱩ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮᱱᱟᱜ ᱡᱷᱟᱲᱜᱨᱟᱢ ᱡᱮᱞᱟ ᱥᱤᱞᱫᱟᱹ ᱢᱩᱞᱩᱠ ᱛᱟᱹᱨᱤ ᱨᱮ ᱠᱩᱢᱟᱹᱨᱫᱟ ᱟᱹᱛᱩ᱾ ᱚᱱᱟ ᱠᱩᱢᱟᱹᱨᱫᱟ ᱟᱹᱛᱩ ᱨᱮᱜᱮ ᱢᱤᱫ ᱵᱮᱫᱤ ᱥᱮ ᱡᱟᱦᱟᱸ ᱩᱭᱦᱟᱹᱨ ᱵᱟᱛᱷᱟᱱ ᱛᱷᱟᱱ ᱨᱟᱠᱟᱵ ᱮᱱᱟ᱾ ᱛᱚ ᱟᱵᱚ ᱵᱚᱱ ᱵᱟᱲᱟᱭ ᱜᱮᱭᱟ ᱡᱮ ᱢᱟᱹᱡᱷᱤ ᱢᱟᱰᱣᱟ ᱟᱹᱰᱤ ᱫᱤᱱ ᱠᱷᱚᱱ ᱥᱟᱶᱛᱟ ᱨᱮᱱᱟᱜ ᱮ ᱠᱟᱹᱢᱤ ᱟᱹᱜᱩᱭᱮᱫ ᱛᱟᱦᱮᱸᱜᱼᱟ᱾ ᱩᱱᱠᱩ ᱢᱟᱹᱡᱷᱤ ᱢᱟᱰᱣᱟ ᱨᱮᱱ ᱡᱟᱦᱟᱸᱭ ᱟᱹᱭᱩᱨ ᱥᱩᱛᱩᱜ ᱨᱮᱱ ᱦᱚᱲ ᱠᱚ ᱛᱟᱦᱮᱸ ᱠᱟᱱᱟ, ᱡᱟᱦᱟᱸᱭ ᱢᱟᱨᱮ ᱦᱚᱲ, ᱯᱷᱮᱰᱟᱛ ᱦᱚᱲ, ᱟᱵᱚ ᱵᱚᱱ ᱵᱟᱲᱟᱭ ᱜᱮᱭᱟ, ᱡᱟᱦᱟᱸᱭ ᱫᱚ ᱫᱤᱥᱚᱢ ᱢᱟᱹᱡᱷᱤ ᱞᱮᱠᱟᱛᱮ ᱡᱟᱦᱟᱸᱭ ᱪᱷᱟᱹᱴᱭᱟᱹᱨ ᱮ ᱛᱟᱦᱮᱸ ᱞᱮᱱᱟ, ᱩᱱᱤ ᱫᱚ ᱢᱚᱦᱮᱱᱫᱨᱚᱱᱟᱛᱷ ᱦᱮᱢᱵᱨᱚᱢ ᱜᱚᱢᱠᱮ᱾ ᱟᱨ ᱚᱱᱟ ᱥᱟᱶᱛᱮ ᱡᱟᱦᱟᱸᱭ ᱠᱚ ᱜᱚᱲᱚ ᱠᱚᱠᱚ ᱛᱟᱦᱮᱸ ᱠᱟᱱᱟ ᱥᱮ ᱡᱟᱦᱟᱸᱭ ᱥᱟᱯᱟᱵ ᱛᱤ ᱠᱚ ᱛᱟᱦᱮᱸ ᱠᱟᱱᱟ, ᱡᱟᱦᱟᱸᱭ ᱫᱚ ᱩᱱ ᱚᱠᱛᱚ ᱨᱮᱱ ᱢᱤᱫ ᱟᱨ ᱢᱤᱫ ᱡᱟᱦᱟᱸᱭ ᱜᱚᱢᱠᱮ ᱢᱟᱱᱚᱛᱟᱱ ᱵᱚᱸᱜᱟ ᱛᱟᱞᱟ ᱟᱠᱟᱱ ᱥᱤᱛᱟᱨᱟᱢ ᱢᱩᱨᱢᱩ ᱜᱚᱢᱠᱮ᱾ ᱩᱱᱤ ᱥᱤᱛᱟᱨᱟᱢ ᱢᱩᱨᱢᱩ ᱜᱚᱢᱠᱮ ᱜᱮ ᱡᱟᱦᱟᱸᱭ ᱫᱚ ᱫᱤᱥᱚᱢ ᱜᱚᱰᱮᱛ ᱞᱮᱠᱟᱛᱮ, ᱯᱳᱭᱞᱳ ᱫᱤᱥᱚᱢ ᱜᱚᱰᱮᱛ, ᱩᱱᱤ ᱯᱳᱭᱞᱳ ᱫᱤᱥᱚᱢ ᱜᱚᱰᱮᱛ ᱞᱮᱠᱟᱛᱮ ᱠᱚ ᱵᱟᱪᱷᱱᱟᱣ ᱞᱮᱫᱮᱭᱟ᱾ ᱟᱨ ᱩᱱᱤ ᱫᱤᱥᱚᱢ ᱜᱚᱰᱮᱛ ᱜᱮ ᱜᱩᱨ ᱟᱠᱟᱱᱟᱭ᱾ ᱜᱩᱨ ᱠᱟᱛᱮ ᱛᱮᱦᱮᱧ ᱵᱷᱟᱸᱰᱟᱱ ᱠᱟᱹᱢᱤ ᱦᱚᱨᱟ ᱦᱩᱭᱩᱜ ᱠᱟᱱᱟ᱾ ᱟᱨ ᱱᱚᱣᱟ ᱟᱛᱳ ᱨᱮ ᱩᱱᱤᱭᱟᱜ ᱩᱭᱦᱟᱹᱨ ᱵᱟᱛᱷᱟᱱ ᱛᱷᱟᱱ ᱵᱮᱱᱟᱣ ᱥᱟᱹᱨᱤᱭᱮᱱᱟ᱾ ᱚᱱᱟ ᱩᱭᱦᱟᱹᱨ ᱵᱟᱛᱷᱟᱱ ᱡᱟᱦᱟᱸ ᱛᱷᱟᱱ ᱵᱮᱱᱟᱣ ᱠᱟᱱᱟ, ᱚᱱᱟ ᱨᱮ ᱟᱹᱭᱩᱨ ᱥᱚᱛᱚᱜ ᱨᱮ ᱥᱮ ᱚᱱᱟ ᱵᱮᱱᱟᱣ ᱨᱮ ᱜᱚᱲᱚ ᱨᱮᱠᱚ ᱛᱟᱦᱮᱸ ᱠᱟᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ᱾ ᱟᱨ ᱱᱚᱰᱮ ᱨᱮᱱ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱟᱠᱟᱫ ᱠᱚᱣᱟ, ᱟᱛᱳ ᱜᱟᱶᱞᱟ ᱠᱚ ᱦᱮᱱᱟᱜ ᱟᱠᱟᱫ ᱠᱚᱣᱟ, ᱩᱱᱠᱩᱣᱟᱜ ᱜᱚᱲᱚ ᱥᱚᱯᱚᱦᱚᱫ ᱛᱮᱜᱮ ᱱᱚᱣᱟ ᱩᱭᱦᱟᱹᱨ ᱵᱟᱛᱷᱟᱱ ᱛᱷᱟᱱ ᱫᱚ ᱛᱮᱭᱟᱨ ᱟᱠᱟᱱᱟ᱾ ᱡᱟᱦᱟᱸᱭ ᱫᱤᱥᱚᱢ ᱜᱚᱰᱮᱛ ᱞᱮᱠᱟᱛᱮ ᱵᱟᱪᱷᱱᱟᱣ ᱞᱮᱱᱟᱭ, ᱩᱱᱤ ᱪᱮᱫ ᱪᱮᱫ ᱮᱱᱮᱢ ᱦᱮᱱᱟᱜ ᱛᱟᱭᱟ ᱢᱟᱹᱡᱷᱤ ᱢᱟᱰᱣᱟ ᱠᱟᱹᱢᱤ ᱨᱮ, ᱱᱚᱣᱟ ᱥᱚᱢᱟᱡᱽ ᱠᱟᱹᱢᱤ ᱨᱮ, ᱚᱲᱮ ᱚᱲᱯᱟᱛ ᱵᱚᱱ ᱵᱟᱲᱟᱭᱟ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱨᱮ ᱛᱟᱦᱮᱱ ᱛᱟᱵᱚᱱ ᱯᱮ᱾ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱛᱮᱦᱮᱧ ᱡᱮ ᱱᱚᱜᱼᱚᱭ ᱫᱤᱥᱚᱢ ᱜᱚᱰᱮᱛ ᱥᱤᱛᱟᱨᱟᱢ ᱢᱩᱨᱢᱩ ᱜᱚᱢᱠᱮᱭᱟᱜ ᱩᱭᱦᱟᱹᱨ ᱪᱤᱱᱛᱟᱹ ᱵᱷᱟᱵᱽᱱᱟ ᱚᱠᱟ ᱞᱮᱠᱟ ᱛᱟᱦᱮᱸ ᱠᱟᱱᱟ, ᱡᱩᱫᱤᱢ ᱞᱟᱹᱭ ᱠᱮᱭᱟ? ᱡᱚᱦᱟᱨ ᱜᱮ᱾ ᱛᱮᱦᱮᱧ ᱡᱟᱦᱟᱸᱭ ᱫᱤᱥᱚᱢ ᱜᱚᱰᱮᱛ ᱥᱤᱛᱟᱨᱟᱢ ᱢᱩᱨᱢᱩ, ᱡᱟᱦᱟᱸ ᱫᱚ ᱢᱟᱹᱡᱷᱤ ᱢᱟᱰᱣᱟ ᱨᱤᱱᱤᱡ ᱮ ᱛᱟᱦᱮᱸ ᱠᱟᱱᱟ ᱯᱟᱹᱭᱞᱟᱹ, ᱛᱚ ᱱᱩᱭ ᱜᱚᱰᱮᱛ ᱵᱟᱵᱟ, ᱱᱩᱭᱟᱜ ᱡᱟᱦᱟᱸ ᱩᱱ ᱚᱠᱛᱚ ᱨᱮᱱᱟᱜ ᱡᱟᱦᱟᱸ ᱟᱭᱟᱜ ᱠᱟᱹᱢᱤ ᱥᱮ ᱟᱭᱟᱜ ᱥᱟᱶᱛᱟ ᱨᱮᱱᱟᱜ ᱡᱟᱦᱟᱸ ᱮᱱᱮᱢ, ᱚᱱᱟ ᱫᱚ ᱟᱹᱰᱤ ᱛᱮᱫ ᱜᱮ ᱟᱹᱰᱤ ᱜᱮ ᱛᱟᱦᱮᱸ ᱠᱟᱱᱟ᱾ ᱪᱮᱫᱟᱜ ᱥᱮ ᱵᱟᱝ ᱢᱤᱫ ᱩᱱ ᱚᱠᱛᱚ ᱨᱮ ᱡᱟᱦᱟᱸ ᱱᱚᱣᱟ ᱢᱟᱹᱡᱷᱤ ᱢᱟᱰᱣᱟ, ᱱᱚᱣᱟ ᱢᱟᱹᱡᱷᱤ ᱠᱚ ᱡᱩᱢᱤᱫ ᱥᱮ ᱢᱟᱹᱡᱷᱤ ᱠᱚᱣᱟᱜ ᱡᱟᱦᱟᱸ ᱨᱟᱭᱨᱤᱛ ᱟᱹᱨᱤᱪᱟᱹᱞᱤ ᱥᱮ ᱩᱱ ᱚᱠᱛᱚ ᱨᱮ ᱡᱟᱦᱟᱸ ᱟᱵᱚ ᱥᱟᱱᱛᱟᱲ ᱥᱟᱶᱛᱟ ᱨᱮᱱᱟᱜ ᱵᱤᱪᱟᱹᱨ ᱟᱪᱟᱨ ᱠᱚ ᱢᱟᱱᱮ ᱜᱟᱭᱞᱚ ᱥᱟᱭᱞᱚ ᱚᱠᱛᱚ ᱨᱮ ᱱᱩᱠᱩ ᱢᱟᱹᱡᱷᱤ ᱢᱟᱰᱣᱟ ᱟᱹᱰᱤ ᱜᱮ ᱮᱱᱮᱢ ᱛᱟᱦᱮᱸ ᱠᱟᱱ ᱛᱟᱠᱚᱣᱟ᱾ ᱚᱱᱟ ᱨᱮᱫᱚ ᱩᱱ ᱫᱚ ᱛᱟᱦᱮᱸ ᱠᱟᱱᱟᱭ ᱡᱮᱢᱚᱱ ᱟᱵᱚᱭᱤᱡ ᱫᱤᱥᱚᱢ ᱢᱟᱹᱡᱷᱤ ᱞᱮᱠᱟ ᱛᱮᱫᱚ ᱢᱚᱦᱮᱱᱫᱨᱚ ᱦᱮᱢᱵᱨᱚᱢ, ᱥᱟᱶᱛᱮ ᱟᱨᱚ ᱜᱚᱢᱠᱮ ᱠᱚᱠᱚ ᱛᱟᱦᱮᱸ ᱠᱟᱱᱟ᱾ ᱛᱚ ᱚᱱᱠᱟ ᱞᱮᱠᱟ ᱛᱮᱜᱮ ᱩᱱ ᱚᱠᱛᱚ ᱨᱮᱦᱚᱸ ᱱᱩᱭ ᱥᱤᱛᱟᱹᱨᱟᱢ ᱢᱩᱨᱢᱩ ᱫᱚ ᱱᱚᱣᱟ ᱥᱟᱶᱛᱟ ᱨᱮ ᱟᱹᱰᱤ ᱮᱱᱮᱢ ᱛᱟᱦᱮᱸ ᱠᱟᱱ ᱛᱟᱭᱟ ᱢᱟᱹᱡᱷᱤ ᱢᱟᱰᱣᱟ ᱞᱮᱠᱟ ᱠᱟᱛᱮᱫ᱾ ᱛᱚ ᱟᱞᱮ ᱚᱱᱟ ᱩᱭᱦᱟᱹᱨ ᱵᱷᱟᱵᱽᱱᱟ ᱠᱟᱛᱮᱫ ᱜᱮ ᱦᱟᱸᱜ ᱛᱮᱦᱮᱧ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱟᱶᱛᱮ ᱡᱩᱣᱟᱹᱱ ᱢᱟᱰᱣᱟ ᱥᱟᱶᱛᱮ ᱱᱚᱣᱟ ᱠᱩᱢᱟᱹᱨᱫᱟ ᱢᱟᱹᱡᱷᱤ ᱵᱟᱵᱟ ᱥᱮ ᱢᱟᱹᱡᱷᱤ ᱦᱚᱯᱚᱱ ᱠᱚ ᱟᱛᱮᱫ ᱛᱮᱦᱮᱧ ᱱᱚᱣᱟ ᱩᱭᱦᱟᱹᱨ ᱵᱟᱛᱷᱟᱱ ᱵᱮᱱᱟᱣ ᱛᱮ ᱵᱚᱲᱦᱮᱭᱮᱱᱟᱞᱮ᱾ ᱠᱟᱨᱚᱱ ᱫᱚ ᱱᱤᱭᱟᱹ ᱠᱟᱱᱟ, ᱪᱮᱫᱟᱜ ᱥᱮ ᱵᱟᱝ ᱢᱤᱫ ᱪᱟᱸᱫᱚ ᱵᱚᱸᱜᱟ ᱢᱤᱢᱤᱫ ᱚᱠᱛᱚ ᱢᱤᱢᱤᱫ ᱨᱚᱠᱚᱢ ᱢᱟᱹᱱᱢᱤ ᱱᱚᱣᱟ ᱫᱷᱟᱹᱨᱛᱤ ᱨᱮ ᱡᱟᱱᱟᱢᱮ ᱮᱢᱟ ᱠᱚᱣᱟ᱾ ᱩᱱᱠᱩᱣᱟᱜ ᱮᱱᱮᱢ ᱫᱚ ᱢᱟᱱᱮ ᱱᱚᱣᱟ ᱥᱟᱶᱛᱟ ᱛᱟᱞᱟᱨᱮ ᱱᱩᱱᱟᱹᱜ ᱜᱮ ᱰᱷᱮᱨᱟ, ᱡᱟᱦᱟᱸ ᱫᱚ ᱢᱟᱱᱮ ᱱᱚᱣᱟ ᱨᱮᱱᱟᱜ ᱦᱟᱞᱟ ᱫᱚ ᱵᱟᱵᱚᱱ ᱫᱟᱲᱮᱭᱟᱜᱼᱟ᱾ ᱛᱚ ᱚᱱᱠᱟ ᱞᱮᱠᱟ ᱠᱟᱛᱮᱫ ᱜᱮ ᱱᱩᱭ ᱥᱤᱛᱟᱹᱨᱟᱢ ᱢᱩᱨᱢᱩ ᱦᱚᱸ ᱢᱤᱫ ᱜᱚᱢᱠᱮ ᱛᱟᱦᱮᱸ ᱠᱟᱱ ᱛᱟᱵᱚᱱᱟᱭ᱾ ᱛᱚ ᱱᱩᱭᱟᱜ ᱡᱟᱦᱟᱸ ᱟᱭᱟᱜ ᱟᱫᱚᱨᱥᱚ ᱥᱮ ᱢᱟᱹᱡᱷᱤ ᱢᱟᱰᱣᱟ ᱨᱮᱱᱟᱜ ᱟᱫᱚᱨᱥᱚ ᱛᱮᱦᱮᱧ ᱟᱞᱮ ᱯᱟᱹᱴᱷᱩᱣᱟᱹ ᱜᱟᱶᱛᱟ ᱦᱤᱥᱟᱹᱵ ᱛᱮ ᱟᱹᱰᱤ ᱜᱮ ᱟᱞᱮ ᱩᱫᱽᱜᱟᱹᱣ ᱮ ᱮᱢᱟ ᱞᱮᱭᱟ᱾ ᱥᱮ ᱩᱱᱠᱩ ᱠᱚᱣᱟᱜ ᱠᱟᱹᱢᱤ ᱦᱚᱨᱟ ᱩᱱ ᱚᱠᱛᱚ ᱨᱮᱱᱟᱜ ᱛᱮᱦᱮᱧ ᱡᱟᱦᱟᱸ ᱧᱮᱞᱚᱜᱚᱜ ᱠᱟᱱᱟ, ᱢᱮᱱᱠᱷᱟᱱ ᱚᱱᱠᱟ ᱞᱮᱠᱟ ᱫᱚ ᱛᱮᱦᱮᱧ ᱥᱟᱶᱛᱟ ᱨᱮᱱᱟᱜ ᱠᱟᱹᱢᱤ ᱦᱚᱨᱟ ᱟᱹᱰᱤ ᱦᱚᱲ ᱠᱚ ᱠᱟᱹᱢᱤ ᱠᱟᱱ ᱨᱮᱦᱚᱸ, ᱢᱮᱱᱠᱷᱟᱱ ᱩᱱ ᱚᱠᱛᱚ ᱨᱮᱱᱟᱜ ᱡᱟᱦᱟᱸ ᱢᱟᱹᱡᱷᱤ ᱢᱟᱰᱣᱟ ᱨᱮᱱᱟᱜ ᱠᱟᱹᱢᱤ ᱦᱚᱨᱟ ᱟᱨ ᱱᱤᱛ ᱨᱮᱱᱟᱜ ᱡᱟᱦᱟᱸ ᱠᱟᱹᱢᱤ ᱦᱚᱨᱟ, ᱚᱱᱟ ᱮᱠᱫᱚᱢ ᱟᱹᱰᱤ ᱟᱠᱟᱥ ᱯᱟᱛᱟᱞᱟ᱾ ᱛᱚ ᱩᱱ ᱚᱠᱛᱚ ᱨᱮᱱᱟᱜ ᱡᱟᱦᱟᱸ ᱢᱟᱹᱡᱷᱤ ᱢᱟᱰᱣᱟ ᱨᱮᱱᱟᱜ ᱠᱟᱹᱢᱤ ᱦᱚᱨᱟ, ᱚᱱᱮ ᱚᱱᱟ ᱠᱟᱹᱢᱤ ᱦᱚᱨᱟ ᱜᱮ ᱱᱤᱛ ᱨᱮᱱ ᱟᱞᱮ ᱯᱟᱹᱴᱷᱩᱣᱟᱹ ᱠᱚ ᱥᱮ ᱡᱩᱣᱟᱹᱱ ᱠᱚ ᱟᱞᱮ ᱟᱫᱚᱨᱥᱚ ᱡᱟᱦᱟᱸ ᱰᱟᱦᱟᱨ ᱠᱟᱱᱟ, ᱚᱱᱟ ᱟᱞᱮ ᱥᱟᱵ ᱨᱮᱱᱟᱜ ᱞᱮ ᱨᱤᱠᱟᱹᱭᱮᱫᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱢᱟᱜ ᱠᱟᱹᱴᱤᱡ ᱩᱯᱨᱩᱢ ᱞᱟᱹᱭ ᱛᱟᱢ᱾ ᱤᱧ ᱫᱚ ᱥᱚᱨᱚᱜᱽ ᱦᱮᱢᱵᱨᱚᱢ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱮᱥᱤᱥᱴᱮᱱᱴ ᱥᱮᱠᱨᱮᱴᱟᱨᱤ᱾ ᱟᱨ ᱱᱚᱰᱮ ᱢᱤᱫᱴᱟᱝ ᱩᱭᱦᱟᱹᱨ ᱵᱟᱛᱷᱟᱱ ᱯᱮ ᱛᱷᱟᱯᱚᱱ ᱠᱮᱫᱟ, ᱚᱱᱟ ᱫᱚ ᱚᱠᱚᱭᱟᱜ ᱟᱨ ᱚᱠᱚᱭ ᱠᱚ ᱛᱷᱟᱯᱚᱱ ᱠᱮᱫᱟ? ᱦᱮᱸ, ᱯᱳᱭᱞᱳ ᱨᱮᱜᱮ ᱱᱚᱣᱟ ᱡᱟᱦᱟᱸᱭ ᱧᱩᱛᱩᱢ ᱛᱮ ᱛᱮᱦᱮᱧ ᱱᱚᱰᱮ ᱵᱮᱫᱤ ᱛᱮᱭᱟᱨ ᱮᱱᱟ, ᱱᱩᱭ ᱫᱚ ᱵᱷᱟᱨᱚᱛ ᱡᱟᱠᱟᱛ ᱢᱟᱹᱡᱷᱤ ᱢᱟᱰᱣᱟ, ᱩᱱ ᱚᱠᱛᱚ ᱡᱟᱦᱟᱸᱭ ᱫᱤᱥᱚᱢ ᱢᱟᱹᱡᱷᱤ ᱛᱟᱦᱮᱸ ᱠᱟᱱᱟ ᱢᱚᱦᱮᱱᱫᱨᱚ ᱦᱮᱢᱵᱨᱚᱢ, ᱩᱱᱤᱭᱟᱜ ᱟᱢᱚᱞ ᱨᱮ ᱡᱟᱦᱟᱸᱭ ᱯᱳᱭᱞᱳ ᱫᱤᱥᱚᱢ ᱜᱚᱰᱮᱛ ᱥᱤᱛᱟᱹᱨᱟᱢ ᱢᱩᱨᱢᱩ ᱛᱟᱦᱮᱸ ᱠᱟᱱᱟᱭ, ᱩᱱᱤ ᱫᱤᱥᱚᱢ ᱜᱚᱰᱮᱛ ᱢᱟᱱᱚᱛᱟᱱ ᱥᱤᱛᱟᱹᱨᱟᱢ ᱢᱩᱨᱢᱩᱣᱟᱜ ᱜᱮ ᱛᱮᱦᱮᱧ ᱱᱚᱣᱟ ᱥᱢᱨᱤᱛᱤ ᱥᱛᱚᱢᱵᱷᱚ ᱥᱮ ᱩᱭᱦᱟᱹᱨ ᱵᱟᱛᱷᱟᱱ ᱱᱚᱣᱟ ᱛᱷᱟᱯᱚᱱ ᱦᱩᱭᱮᱱᱟ᱾ ᱟᱨ ᱡᱟᱦᱟᱸᱭ ᱥᱤᱛᱟᱹᱨᱟᱢ ᱢᱩᱨᱢᱩ ᱜᱚᱢᱠᱮᱭᱟᱜ, ᱩᱱᱤᱭᱟᱜ ᱠᱟᱹᱢᱤ ᱤᱫᱤ ᱠᱟᱛᱮᱫ, ᱩᱱᱤᱭᱟᱜ ᱞᱟᱦᱟᱛᱮ ᱢᱟᱹᱡᱷᱤ ᱢᱟᱰᱣᱟ ᱠᱟᱹᱢᱤ ᱤᱫᱤ ᱠᱟᱛᱮᱫ ᱡᱩᱫᱤ ᱠᱟᱹᱴᱤᱡ ᱮᱢ ᱞᱟᱹᱭ ᱞᱮᱠᱷᱟᱱ᱾ ᱟᱵᱚ ᱫᱚ ᱱᱩᱠᱩ ᱫᱚ ᱢᱤᱫ ᱢᱤᱫᱴᱟᱝ ᱥᱟᱶᱛᱟ ᱥᱮ ᱟᱵᱚ ᱱᱚᱣᱟ ᱥᱚᱢᱟᱡᱽ ᱨᱮᱱ ᱞᱟᱹᱣᱲᱤᱭᱟᱹ ᱠᱟᱱᱟ ᱠᱚ, ᱡᱟᱦᱟᱸᱭ ᱫᱚ ᱩᱱ ᱚᱠᱛᱚ, ᱡᱟᱦᱟᱸᱭ ᱫᱚ ᱫᱤᱥᱚᱢ ᱦᱚᱲ, ᱢᱟᱱᱮ ᱱᱚᱣᱟ ᱥᱟᱫᱷᱤᱱᱚᱛᱟ ᱯᱚᱨᱚᱵᱚᱨᱛᱤ ᱫᱤᱱ ᱨᱮ ᱡᱟᱦᱟᱸᱭ ᱟᱵᱚ ᱫᱤᱥᱚᱢ ᱦᱚᱲ ᱢᱤᱫ ᱴᱷᱮᱱ ᱡᱩᱢᱤᱫ ᱞᱟᱹᱜᱤᱫ, ᱢᱤᱫ ᱴᱷᱮᱱ ᱡᱩᱢᱤᱫ ᱠᱟᱛᱮᱫ ᱵᱳᱜᱮ ᱵᱟᱹᱲᱤᱡ ᱱᱟᱯᱟᱭ ᱰᱟᱦᱟᱨ ᱛᱮ ᱪᱟᱪᱟᱞᱟᱣ ᱞᱟᱹᱜᱤᱫ ᱱᱩᱠᱩ ᱢᱤᱫ ᱢᱤᱫᱴᱟᱝ ᱟᱹᱜᱩᱣᱟᱹᱱ ᱠᱟᱱᱟ ᱠᱚ᱾ ᱱᱩᱠᱩ ᱠᱚᱣᱟᱜ ᱮᱱᱮᱢ ᱫᱚ ᱞᱟᱹᱭ ᱛᱮᱫᱚ ᱵᱟᱝ ᱪᱟᱵᱟᱜᱼᱟ, ᱟᱭᱢᱟ ᱞᱮᱠᱟᱱ ᱮᱱᱮᱢ ᱢᱮᱱᱟᱜ ᱛᱟᱠᱚᱣᱟ᱾ ᱢᱮᱱᱠᱷᱟᱱ ᱱᱤᱛᱚᱜ ᱱᱚᱣᱟ ᱟᱞᱮ ᱱᱚᱣᱟ ᱡᱮᱱᱟᱨᱮᱥᱚᱱ ᱨᱮ ᱦᱮᱡ ᱠᱟᱛᱮᱫ ᱱᱩᱠᱩ ᱩᱭᱦᱟᱹᱨ ᱛᱮ ᱥᱮ ᱱᱩᱠᱩᱣᱟᱜ ᱱᱟᱜᱟᱢ ᱩᱭᱦᱟᱹᱨ ᱠᱟᱛᱮᱫ ᱟᱜᱟᱢ ᱨᱮ ᱱᱤᱛᱚᱜ ᱨᱮᱱ ᱯᱚᱯᱚᱝᱲᱟ ᱠᱚ ᱪᱤᱠᱟᱹᱛᱮ ᱱᱟᱯᱟᱭ ᱰᱟᱦᱟᱨ ᱛᱮ ᱩᱱᱠᱩᱣᱟᱜ ᱩᱱ ᱚᱠᱛᱚ ᱨᱮᱭᱟᱜ ᱩᱫᱩᱜ ᱰᱟᱦᱟᱨ ᱛᱮ ᱪᱤᱠᱟᱹᱛᱮ ᱛᱟᱲᱟᱢ ᱦᱩᱭᱩᱜᱼᱟ, ᱚᱱᱟ ᱞᱟᱹᱜᱤᱫ ᱛᱮᱜᱮ ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱟᱶᱛᱮ ᱡᱩᱣᱟᱹᱱ ᱢᱟᱰᱣᱟ ᱯᱟᱦᱴᱟ ᱥᱮᱱ ᱠᱷᱚᱱᱟᱜ ᱱᱩᱠᱩ ᱩᱭᱦᱟᱹᱨ ᱛᱮ ᱱᱚᱣᱟ ᱩᱭᱦᱟᱹᱨ ᱢᱚᱧᱪᱚ ᱥᱮ ᱥᱢᱨᱤᱛᱤ ᱥᱳᱫᱷᱚ ᱛᱮᱭᱟᱨ ᱛᱷᱟᱯᱚᱱ ᱦᱩᱭᱱᱟ᱾ ᱢᱚᱦᱮᱱᱫᱨᱚ ᱦᱮᱢᱵᱨᱚᱢ ᱛᱟᱦᱮᱸ ᱠᱟᱱᱟᱭ ᱫᱤᱥᱚᱢ ᱢᱟᱹᱡᱷᱤ, ᱟᱡ ᱫᱚ ᱜᱚᱰᱮᱛᱮ ᱛᱟᱦᱮᱸ ᱠᱟᱱᱟ᱾ ᱟᱨ ᱱᱩᱭ ᱥᱚᱢᱵᱷᱩᱱᱟᱛᱷ ᱦᱮᱢᱵᱨᱚᱢ, ᱡᱟᱦᱟᱸ ᱠᱚᱢᱚᱞᱯᱩᱨ ᱨᱤᱱᱤᱡ, ᱱᱩᱭ ᱫᱚ ᱯᱟᱨᱟᱱᱤᱠᱮ ᱛᱟᱦᱮᱸ ᱠᱟᱱᱟ᱾ ᱱᱚᱝᱠᱟ ᱱᱚᱝᱠᱟ ᱫᱚ ᱵᱟᱞᱮ ᱞᱟᱦᱟ ᱦᱮᱡ ᱟᱠᱟᱱᱟ᱾ ᱟᱞᱮ ᱫᱚ ᱱᱚᱰᱮ ᱠᱞᱟᱵᱽ ᱨᱮᱞᱮ ᱛᱟᱦᱮᱸ ᱠᱟᱱ ᱛᱟᱦᱮᱸᱫ ᱠᱚᱲᱟ ᱠᱚ, ᱡᱟᱦᱟᱸ ᱠᱚᱲᱟ ᱠᱚᱫᱚ ᱡᱩᱣᱟᱹᱱ ᱠᱚᱲᱟ, ᱟᱨ ᱩᱱᱠᱩ ᱫᱚ ᱠᱤᱱᱛᱩ ᱢᱟᱹᱡᱷᱤ ᱢᱟᱰᱣᱟ ᱨᱮᱱᱟᱜ ᱢᱤᱫᱴᱟᱝ ᱡᱟᱭᱜᱟ ᱨᱮᱠᱚ ᱠᱟᱹᱢᱤᱭᱮᱫ ᱛᱟᱦᱮᱸᱫ, ᱡᱟᱦᱟᱸ ᱫᱚ ᱟᱞᱮ ᱫᱚ ᱵᱟᱠᱚ ᱥᱩᱨ ᱦᱚᱪᱚ ᱟᱞᱮ ᱛᱟᱦᱮᱸᱫ᱾ ᱠᱟᱨᱚᱱ ᱦᱩᱭᱩᱜ ᱠᱟᱱᱟ, ᱟᱯᱮ ᱫᱚ ᱠᱚᱢ ᱵᱚᱭᱮᱥ ᱜᱤᱫᱽᱨᱟᱹ, ᱟᱹᱣᱦᱟᱹ ᱜᱮ ᱠᱤᱱᱛᱩ ᱚᱱᱟ ᱡᱟᱭᱜᱟ ᱨᱮ ᱤᱭᱟᱹ ᱞᱮᱱ ᱯᱮ, ᱜᱟᱱᱚᱜ ᱜᱟᱱᱚᱜ ᱠᱚ ᱥᱩᱨᱩᱜ ᱯᱮ, ᱵᱟᱝ ᱜᱟᱱᱚᱜ ᱠᱚᱫᱚ ᱟᱞᱚᱯᱮ ᱥᱩᱨᱩᱜᱼᱟ᱾ ᱱᱚᱜᱼᱚ ᱱᱚᱝᱠᱟᱱᱟᱜ ᱵᱷᱟᱵᱽ ᱛᱟᱦᱮᱸ ᱠᱟᱱᱟ ᱩᱱ ᱥᱚᱢᱚᱭ᱾ ᱟᱫᱚ ᱟᱞᱮ ᱫᱚ ᱠᱤᱱᱛᱩ ᱥᱴᱩᱰᱮᱱᱴ ᱠᱟᱱᱟᱞᱮ, ᱛᱟᱭ ᱥᱴᱩᱰᱮᱱᱴ ᱫᱚ ᱵᱟᱭ ᱦᱚᱦᱚ ᱠᱟᱜ ᱞᱮᱭᱟ ᱢᱚᱦᱮᱱᱫᱨᱚ ᱵᱟᱹᱵᱩ ᱦᱚᱸ ᱛᱤᱥ ᱦᱚᱸ ᱡᱮ ᱟᱯᱮ ᱡᱩᱫᱤ ᱞᱮ ᱯᱮ ᱠᱩᱥᱤᱭᱟᱜᱼᱟ, ᱛᱟᱦᱚᱞᱮ ᱠᱷᱟᱱ ᱱᱚᱣᱟ ᱨᱮᱯᱮ ᱦᱮᱡ ᱫᱟᱲᱮᱭᱟᱜᱼᱟ, ᱟᱯᱮ ᱞᱮ ᱟᱯᱮ ᱯᱮ ᱥᱟᱯᱳᱨᱴ ᱫᱟᱲᱮᱭᱟᱞᱮᱭᱟ, ᱚᱱᱠᱟᱱᱟᱜ᱾ ᱠᱟᱨᱚᱱ ᱦᱩᱭᱩᱜ ᱠᱟᱱᱟ, ᱱᱤᱛᱚᱜ ᱫᱚ ᱮᱰᱩᱠᱮᱥᱚᱱ ᱴᱟᱭᱤᱢ ᱠᱟᱱ ᱛᱟᱯᱮᱭᱟ᱾ ᱱᱚᱣᱟ ᱫᱚ ᱠᱤᱱᱛᱩ ᱟᱯᱮ ᱩᱱ ᱫᱚ ᱚᱱᱟ ᱜᱮᱯᱮ ᱠᱟᱹᱢᱤᱭᱟ᱾ ᱚᱱᱟ ᱯᱟᱥ ᱠᱟᱛᱮ ᱛᱟᱨᱯᱚᱨᱮ ᱠᱤᱱᱛᱩ ᱟᱯᱮ ᱢᱤᱫᱴᱟᱝ ᱡᱟᱭᱜᱟ ᱨᱮᱯᱮ ᱦᱤᱡᱩᱜᱼᱟ, ᱚᱠᱟᱴᱟᱜ ᱵᱩᱜᱤ, ᱚᱠᱟᱴᱟᱜ ᱵᱟᱹᱲᱤᱡ, ᱚᱱᱟ ᱯᱮ ᱯᱟᱸᱡᱟᱭᱟ ᱦᱚᱨ᱾ ᱤᱱᱠᱟᱹᱭ ᱢᱮᱛᱟ ᱞᱮ ᱛᱟᱦᱮᱸᱫ᱾ ᱟᱞᱮ ᱦᱚᱸ ᱱᱚᱰᱮ ᱫᱚ ᱠᱤᱱᱛᱩ ᱩᱱ ᱫᱚ ᱵᱟᱞᱮ ᱜᱟᱛᱮ ᱠᱟᱱᱟ, ᱪᱮᱫᱟᱜ ᱵᱟᱝᱢᱟ ᱵᱚᱭᱚᱥ ᱠᱚᱢ ᱜᱮ ᱛᱟᱞᱮᱭᱟ᱾ ᱟᱫᱚ ᱚᱱᱠᱟᱛᱮ ᱪᱟᱞᱟᱣᱮᱱᱟ, ᱪᱟᱞᱟᱜ ᱠᱟᱱ ᱛᱟᱦᱮᱸᱫ᱾ ᱚᱱᱟ ᱞᱟᱦᱟ ᱫᱚ ᱠᱤᱱᱛᱩ ᱱᱚᱰᱮ ᱫᱚ ᱦᱩᱭᱩᱜ ᱠᱟᱱ ᱛᱟᱦᱮᱸᱫ ᱵᱤᱪᱟᱹᱨ ᱟᱪᱟᱨ ᱫᱚ᱾ ᱟᱨ ᱦᱟᱯᱲᱟᱢ ᱠᱚᱠᱚ ᱠᱚᱨᱟᱣ ᱛᱟᱦᱮᱸᱫ, ᱱᱚᱣᱟ ᱨᱮᱱ ᱡᱟᱦᱟᱸᱭ ᱠᱟᱱᱟ ᱠᱚ ᱦᱟᱯᱲᱟᱢ ᱠᱚ ᱮᱱᱛᱮᱫ ᱩᱱᱠᱩ ᱥᱚᱢᱟᱡᱽ ᱫᱚᱨᱚᱫᱤᱭᱟᱹ ᱦᱚᱲ ᱠᱚ ᱛᱟᱦᱮᱸ ᱠᱟᱱᱟ ᱱᱚᱰᱮ, ᱱᱚᱣᱟ ᱠᱞᱟᱵᱽ ᱨᱮ᱾ ᱩᱱᱠᱩ 40ᱴᱤ ᱟᱛᱳ, ᱯᱟᱥᱟᱯᱟᱥᱤ ᱟᱛᱳ ᱨᱮᱱ ᱢᱟᱹᱡᱷᱤ, ᱜᱚᱰᱮᱛ, ᱱᱩᱠᱩ ᱠᱚᱠᱚ ᱱᱚᱰᱮ ᱦᱮᱡ ᱠᱟᱛᱮ ᱠᱚ ᱫᱩᱲᱩᱵ ᱛᱟᱦᱮᱸᱫ, ᱵᱮᱨᱮᱫ ᱛᱟᱦᱮᱸᱫ ᱠᱚ, ᱫᱩᱲᱩᱵ ᱵᱮᱨᱮᱫ ᱛᱟᱦᱮᱸᱫ᱾ ᱟᱨ ᱠᱟᱛᱷᱟ ᱠᱚ ᱨᱚᱲ ᱛᱟᱦᱮᱸᱫ᱾ ᱮᱵᱚᱝ ᱪᱮᱫ ᱞᱮᱠᱟᱨᱮ, ᱪᱮᱫ ᱞᱮᱠᱟ ᱥᱚᱢᱟᱡᱽ ᱵᱚᱱ ᱥᱩᱥᱟᱹᱨᱟ, ᱚᱱᱟ ᱤᱫᱤ ᱠᱟᱛᱮ ᱠᱚ ᱢᱤᱫ ᱧᱤᱫᱟᱹ ᱠᱚ ᱜᱟᱞᱢᱟᱨᱟᱣᱟ ᱟᱨ ᱚᱱᱟ ᱠᱚᱫᱚ ᱟᱞᱮ ᱞᱮ ᱟᱸᱡᱚᱢ ᱛᱟᱦᱮᱸᱫ᱾ ᱠᱟᱨᱚᱱ ᱟᱞᱮ ᱫᱚ ᱚᱱᱟ ᱛᱟᱞᱟᱨᱮ ᱞᱟᱵᱟᱫᱤᱭᱟᱹ ᱫᱚ ᱵᱟᱠᱚ ᱢᱮᱱ ᱠᱟᱜ ᱞᱮᱭᱟ, ᱟᱯᱮ ᱫᱚ ᱥᱮᱬᱟᱭ ᱯᱮ, ᱠᱷᱟᱹᱞᱤ ᱫᱩᱲᱩᱵ ᱠᱟᱛᱮ ᱥᱮᱬᱟᱭ ᱯᱮ, ᱟᱸᱡᱚᱢ ᱯᱮ, ᱚᱠᱚᱭ ᱠᱚᱯᱮ ᱠᱩᱥᱤᱭᱟᱜ ᱠᱟᱱ ᱠᱷᱟᱱ᱾ ᱱᱚᱜᱼᱚ ᱱᱚᱝᱠᱟᱱᱟᱜ ᱠᱷᱮᱛᱨᱮ ᱨᱮ ᱩᱱ ᱪᱟᱞᱟᱜ ᱠᱟᱱ ᱛᱟᱦᱮᱸᱫ᱾ ᱟᱭᱟᱜ ᱵᱷᱟᱸᱰᱟᱱ ᱞᱟᱥᱟᱲᱦᱮᱫ ᱛᱮ ᱢᱤᱫᱴᱟᱝ ᱠᱟᱹᱢᱤ ᱦᱚᱨᱟ ᱵᱚᱱ ᱥᱟᱯᱲᱟᱣ ᱠᱮᱫᱟ᱾ ᱱᱚᱣᱟ ᱠᱷᱚᱵᱚᱨ ᱟᱸᱡᱚᱢ ᱠᱟᱛᱮ ᱠᱤᱱᱛᱩ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱚᱣᱟ ᱠᱚ ᱢᱚᱱᱮ ᱟᱠᱟᱫᱟ ᱡᱮ ᱢᱤᱫᱴᱟᱝ ᱦᱚᱲ, ᱵᱤᱠᱠᱷᱟᱛᱚ ᱢᱤᱫᱴᱟᱝ ᱦᱚᱲ ᱥᱟᱱᱛᱟᱲ ᱡᱚᱜᱚᱛ ᱨᱮᱱ, ᱩᱱᱤ ᱟᱞᱚᱭ ᱟᱫᱚᱜ ᱢᱟ᱾ ᱢᱟᱱᱚᱛᱟᱱ ᱜᱚᱢᱠᱮ ᱥᱟᱹᱨᱤ ᱫᱷᱚᱨᱚᱢ ᱦᱟᱸᱥᱫᱟ ᱦᱚᱸᱭ ᱞᱟᱹᱭ ᱠᱮᱫᱟ ᱡᱮ ᱱᱩᱠᱩ ᱦᱚᱲ, ᱢᱟᱱᱮ ᱡᱩᱫᱤ ᱟᱫᱚᱜᱼᱟ, ᱟᱢᱜᱮᱢ ᱟᱫᱮᱭᱟ᱾ ᱡᱟᱦᱟᱸᱭ ᱦᱚᱲ ᱠᱚ ᱥᱚᱢᱟᱡᱽ ᱨᱮᱱᱟᱜ ᱡᱟᱦᱟᱸ ᱦᱩᱫᱤᱥ ᱠᱟᱛᱷᱟ ᱠᱚ ᱞᱟᱹᱭ ᱦᱚᱴᱚ ᱟᱠᱟᱫᱟ, ᱩᱱᱤ ᱦᱚᱲᱟᱜ ᱢᱩᱴᱷᱟᱹᱱ ᱡᱩᱫᱤᱢ ᱫᱚᱦᱚᱭᱟ, ᱩᱱᱤᱭᱟᱜ ᱢᱩᱴᱷᱟᱹᱱ ᱛᱟᱞᱟ ᱛᱮᱜᱮ ᱩᱱᱤᱭᱟᱜ ᱠᱟᱹᱢᱤ ᱦᱚᱨᱟ ᱟᱨ ᱩᱱᱤ ᱪᱮᱫ ᱠᱚ ᱥᱚᱢᱟᱡᱽ ᱞᱟᱹᱜᱤᱫ ᱦᱩᱫᱤᱥᱮ ᱮᱢ ᱦᱚᱴᱚ ᱟᱠᱟᱫᱟ, ᱨᱚᱲᱮ ᱨᱚᱲ ᱦᱚᱴᱚ ᱟᱠᱟᱫᱟ, ᱚᱱᱟ ᱨᱚᱲ ᱠᱤᱱᱛᱩ ᱡᱷᱟᱠ ᱡᱷᱟᱠᱮᱢ ᱧᱮᱞ ᱧᱟᱢᱟ᱾ ᱛᱚ ᱚᱱᱟ ᱠᱷᱟᱹᱛᱤᱨ ᱱᱚᱰᱮᱱ ᱠᱞᱟᱵᱽ ᱨᱮᱱ ᱠᱚᱲᱟ ᱠᱚ, ᱱᱚᱰᱮᱱ ᱢᱟᱹᱡᱷᱤ ᱵᱟᱵᱟ, ᱟᱛᱳ ᱠᱚᱲᱟ ᱠᱚ ᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱩᱫᱽᱫᱳᱜᱽ ᱛᱮ ᱱᱚᱜᱼᱚᱭ ᱱᱚᱣᱟ, ᱚᱱᱟ ᱫᱤᱥᱟᱹ ᱠᱟᱛᱮ ᱜᱮ ᱱᱚᱜᱼᱚᱭ ᱡᱮ ᱢᱚᱦᱮᱱᱫᱨᱚ ᱵᱟᱹᱵᱩᱭ ᱞᱟᱹᱭ ᱠᱮᱫᱟ, "ᱵᱟᱹᱵᱩ, ᱟᱯᱮ ᱫᱚᱯᱮ ᱜᱤᱫᱽᱨᱟᱹ ᱠᱟᱱᱟ, ᱚᱞᱚᱜ ᱯᱟᱲᱦᱟᱣ ᱟᱯᱮ, ᱟᱯᱮ ᱫᱚ ᱦᱟᱸᱜ ᱴᱟᱭᱤᱢ ᱦᱩᱭᱩᱜ ᱛᱟᱯᱮᱭᱟ ᱱᱟᱦᱟᱜ, ᱚᱵᱚᱥᱥᱳᱭ ᱱᱚᱣᱟ ᱥᱚᱢᱟᱡᱽ ᱫᱩᱲᱩᱵ ᱨᱮ ᱟᱯᱮ ᱯᱮ ᱦᱤᱡᱩᱜᱼᱟ" ᱟᱨᱠᱤ᱾ ᱛᱚ ᱢᱚᱦᱮᱱᱫᱨᱚ ᱵᱟᱹᱵᱩ ᱩᱱᱠᱩᱭ ᱦᱟᱴᱟᱣ ᱜᱤᱰᱤ ᱠᱮᱫ ᱠᱚᱣᱟ ᱱᱚᱝᱠᱟ ᱫᱚ ᱵᱟᱝ, ᱥᱮ ᱥᱤᱛᱟᱹᱨᱟᱢ ᱵᱟᱹᱵᱩ ᱛᱟᱠᱚ ᱩᱱᱠᱩ ᱡᱮ ᱠᱚ ᱢᱟᱱᱮ ᱚᱸᱰᱮ ᱦᱟᱸᱜ ᱠᱚ ᱛᱷᱟᱠ ᱫᱟᱢᱟᱭᱮᱫ ᱠᱚ ᱱᱚᱝᱠᱟ ᱦᱚᱸ ᱵᱟᱝ᱾ ᱩᱱᱠᱩ ᱢᱚᱫᱽᱫᱷᱮ ᱨᱮ ᱢᱤᱫᱴᱟᱝ ᱥᱚᱢᱵᱷᱟᱵᱚᱱᱟ ᱫᱚᱠᱚ ᱞᱟᱹᱭ ᱮᱫᱟ, "ᱵᱟᱹᱵᱩ, ᱟᱯᱮ ᱯᱮ ᱦᱟᱨᱟᱜ ᱛᱟᱵᱚᱱᱟ ᱦᱟᱸᱜ, ᱟᱯᱮ ᱦᱟᱸᱜ ᱱᱚᱣᱟ ᱠᱚᱨᱟᱣ ᱛᱟᱵᱚᱱ ᱯᱮ᱾" ᱟᱫᱚ ᱛᱮᱦᱮᱧ ᱦᱚᱭᱛᱳ ᱱᱤᱥᱪᱚᱭ ᱩᱱᱠᱤᱱ ᱢᱟᱱᱚᱛᱟᱱ ᱵᱚᱸᱜᱟ ᱛᱟᱞᱟ ᱥᱤᱛᱟᱹᱨᱟᱢ ᱢᱩᱨᱢᱩ ᱥᱮ ᱢᱚᱦᱮᱱᱫᱨᱚ ᱦᱮᱢᱵᱨᱚᱢ ᱦᱚᱸᱠᱤᱱ ᱵᱩᱡᱽ ᱫᱟᱲᱮᱭᱟᱜ ᱠᱟᱱᱟ, ᱠᱟᱸᱫᱚᱱ ᱥᱚᱨᱮᱱ ᱛᱟᱠᱚ ᱠᱚ ᱵᱩᱡᱽ ᱫᱟᱲᱮᱭᱟᱜ ᱠᱟᱱᱟ, ᱯᱚᱫᱽᱫᱚᱞᱳᱪᱚᱱ ᱥᱚᱨᱮᱱ ᱛᱟᱠᱚ ᱠᱚ ᱵᱩᱡᱽ ᱫᱟᱲᱮᱭᱟᱜ ᱠᱟᱱᱟ ᱡᱮ ᱵᱟᱝ, ᱟᱞᱮ ᱱᱩᱠᱩ ᱡᱟᱦᱟᱸᱭ ᱯᱟᱹᱴᱷᱩᱣᱟᱹ ᱠᱚ ᱫᱟᱨᱟᱭ ᱠᱟᱱ ᱫᱤᱱ ᱨᱮ ᱢᱟᱹᱡᱷᱤ ᱠᱚ ᱵᱮᱱᱟᱜᱼᱟ, ᱯᱟᱨᱟᱱᱤᱠ ᱠᱚ ᱵᱮᱱᱟᱜᱼᱟ, ᱜᱚᱰᱮᱛ ᱠᱚ ᱵᱮᱱᱟᱜᱼᱟ, ᱥᱚᱢᱟᱡᱽ ᱨᱮᱱ ᱞᱟᱹᱣᱲᱤᱭᱟᱹ ᱠᱚ ᱵᱮᱱᱟᱜᱼᱟ, ᱩᱱᱠᱩ ᱛᱮᱦᱮᱧ ᱟᱞᱮ ᱠᱚ, ᱢᱟᱱᱮ, ᱪᱷᱟᱛᱨᱚ ᱠᱟᱱ ᱨᱮᱦᱚᱸ ᱠᱚ, ᱩᱱᱠᱩ ᱛᱮᱦᱮᱧ ᱠᱚ ᱩᱭᱦᱟᱹᱨ ᱛᱤᱭᱳᱜ ᱟᱠᱟᱫᱟ᱾ ᱛᱟᱨ ᱢᱟᱱᱮ ᱩᱱᱠᱩ ᱥᱚᱢᱟᱡᱽ ᱨᱮ ᱡᱟᱦᱟᱸ ᱚᱵᱚᱫᱟᱱ ᱠᱚ ᱫᱚᱦᱚ ᱟᱠᱟᱫᱟ, ᱚᱱᱟ ᱚᱵᱚᱫᱟᱱ ᱨᱮ ᱠᱤᱱᱛᱩ ᱯᱟᱹᱴᱷᱩᱣᱟᱹ ᱠᱚ ᱛᱮᱦᱮᱧ ᱠᱨᱤᱛᱚᱜᱽᱜᱚᱛᱟ ᱵᱳᱫᱷ ᱡᱟᱱᱟᱢ ᱠᱷᱟᱹᱛᱤᱨ ᱠᱨᱤᱛᱚᱜᱽᱜᱚᱛᱟ ᱛᱮᱦᱮᱧ ᱠᱚ ᱫᱮᱠᱷᱟᱣ ᱫᱟᱲᱮ ᱠᱟᱣᱫᱟ, ᱩᱫᱩᱜ ᱫᱟᱲᱮ ᱠᱟᱣᱫᱟ ᱵᱚᱱ, ᱱᱚᱣᱟ ᱜᱮ ᱨᱟᱹᱥᱠᱟᱹ ᱟᱨᱠᱤ᱾ ᱟᱨ ᱱᱤᱭᱟᱹ ᱴᱩᱠᱩ ᱦᱚᱸ ᱡᱩᱫᱤ ᱥᱚᱢᱟᱡᱽ ᱨᱮᱱ ᱱᱩᱠᱩ ᱢᱚᱱᱤᱥᱤ ᱠᱚ ᱞᱟᱹᱜᱤᱫ ᱵᱟᱵᱚᱱ ᱠᱚᱨᱟᱣ ᱫᱟᱲᱮᱭᱟᱜᱼᱟ, ᱛᱟᱦᱚᱞᱮ ᱠᱷᱟᱱ ᱟᱵᱚ ᱚᱠᱟ ᱰᱟᱦᱟᱨ ᱛᱮᱵᱚᱱ ᱛᱟᱲᱟᱢᱟ, ᱱᱚᱣᱟ ᱰᱟᱦᱟᱨ ᱠᱤᱱᱛᱩ ᱯᱟᱸᱡᱟᱛᱮ ᱵᱟᱝ ᱧᱟᱢᱚᱜᱼᱟ᱾ ᱵᱟᱨ ᱵᱟᱨ ᱥᱟᱹᱨᱤ ᱫᱷᱚᱨᱚᱢ ᱦᱟᱸᱥᱫᱟ ᱜᱚᱢᱠᱮᱭᱟᱜ ᱠᱟᱛᱷᱟᱧ ᱞᱟᱹᱭᱫᱟ, ᱩᱱᱤ ᱞᱟᱹᱭᱫᱟ, "ᱱᱤᱛᱚᱜ ᱦᱟᱱᱟ ᱧᱮᱞᱚᱜ ᱠᱟᱱᱟ, ᱱᱟᱣᱟ ᱧᱮᱞᱚᱜ ᱠᱟᱱᱟ, ᱟᱹᱰᱤ ᱥᱚᱢᱚᱥᱥᱟ ᱦᱤᱡᱩᱜ ᱠᱟᱱᱟ᱾" ᱥᱚᱢᱟᱡᱽ ᱨᱮᱱᱟᱜ ᱠᱟᱹᱢᱤ ᱫᱚ ᱚᱱᱠᱟ ᱵᱟᱝ ᱠᱟᱱᱟ᱾ ᱟᱨ ᱥᱚᱢᱟᱡᱽ ᱥᱩᱫᱷᱟᱹᱨ ᱞᱟᱹᱭ ᱛᱮᱦᱚᱸ ᱚᱱᱟ ᱟᱱᱛᱚᱨᱤᱠᱚᱛᱟ ᱡᱩᱫᱤ ᱵᱟᱝ ᱛᱟᱦᱮᱱᱟ, ᱚᱱᱟ ᱥᱚᱢᱟᱡᱽ ᱥᱩᱫᱷᱟᱹᱨ ᱦᱚᱸ ᱟᱹᱰᱤ ᱢᱩᱥᱠᱤᱞᱟ᱾ ᱡᱟᱭᱦᱳᱠ, ᱛᱚ ᱱᱤᱡᱮ ᱠᱚᱣᱟᱜ ᱩᱢᱮᱨ ᱟᱹᱰᱤ ᱠᱚᱢ ᱨᱮᱦᱚᱸ ᱤᱧ ᱦᱚᱸ ᱢᱤᱫᱴᱟᱝ ᱥᱳᱵᱷᱟᱜᱽᱜᱚ ᱦᱩᱭ ᱞᱮᱱ ᱛᱤᱧᱟᱹ ᱢᱟᱱᱚᱛᱟᱱ ᱥᱤᱛᱟᱹᱨᱟᱢ ᱢᱩᱨᱢᱩ ᱥᱟᱞᱟᱜ ᱫᱩᱲᱩᱵ ᱛᱤᱸᱜᱩ ᱨᱮᱱᱟᱜ ᱫᱚ᱾ ᱡᱮᱦᱮᱛᱩ ᱥᱚᱭᱱᱤᱠ ᱨᱮ ᱠᱟᱹᱢᱤ ᱛᱟᱦᱮᱸ ᱟᱭ ᱟᱨ ᱤᱧ ᱵᱟᱵᱟ ᱦᱚᱸᱭ ᱠᱟᱹᱢᱤ ᱛᱟᱦᱮᱱᱟ, ᱚᱱᱟ ᱦᱤᱥᱟᱹᱵ ᱛᱮ ᱟᱹᱠᱤᱱ ᱛᱟᱞᱟᱨᱮ ᱟᱹᱰᱤ ᱜᱟᱛᱮ ᱛᱟᱦᱮᱸ ᱠᱟᱱᱟ᱾ ᱮᱵᱚᱝ ᱥᱤᱞᱫᱟᱹ ᱨᱮ ᱥᱚᱭᱱᱤᱠ ᱥᱚᱝᱜᱷᱚ ᱵᱚᱞᱮ ᱢᱤᱫᱴᱟᱝ ᱥᱟᱠᱷᱟ, ᱮᱠᱥ ᱥᱟᱨᱵᱷᱤᱥᱢᱮᱱ ᱞᱤᱜᱽ, ᱥᱤᱞᱫᱟᱹ ᱨᱮᱠᱚ ᱠᱚᱨᱟᱣ ᱞᱮᱫ ᱛᱟᱦᱮᱱᱟ᱾ ᱚᱱᱟ ᱨᱮᱱ ᱥᱮᱠᱨᱮᱴᱟᱨᱤ ᱦᱚᱸ ᱠᱤᱱᱛᱩ ᱱᱩᱭ ᱥᱤᱛᱟᱹᱨᱟᱢ ᱢᱩᱨᱢᱩ ᱜᱮ ᱛᱟᱦᱮᱸ ᱠᱟᱱᱟᱭ᱾ ᱢᱤᱫᱴᱟᱝ ᱥᱚᱝᱜᱚᱴᱷᱚᱱ ᱥᱮ ᱪᱟᱦᱮ ᱢᱤᱫᱴᱟᱝ ᱠᱞᱟᱵᱽ ᱥᱮ ᱡᱟᱦᱟᱱᱟᱜ ᱢᱤᱫᱴᱟᱝ ᱚᱨᱜᱟᱱᱟᱭᱡᱮᱥᱚᱱ ᱜᱮ ᱢᱤᱫᱴᱟᱝ ᱚᱠᱟ ᱥᱴᱟᱭᱤᱞ ᱛᱮ ᱪᱮᱫ ᱞᱮᱠᱟ ᱠᱟᱛᱮ ᱪᱟᱞᱟᱣ ᱦᱩᱭᱩᱜᱼᱟ, ᱱᱚᱣᱟ ᱨᱮᱱᱟᱜ ᱫᱚᱠᱷᱚᱛᱟ ᱠᱤᱱᱛᱩ ᱩᱱᱤ ᱦᱚᱲ ᱴᱷᱮᱱ ᱤᱧᱤᱧ ᱧᱮᱞ ᱧᱟᱢ ᱞᱮᱫ ᱛᱟᱦᱮᱱᱟ᱾ ᱥᱚᱯᱷᱴ ᱮ ᱛᱟᱦᱮᱱᱟ, ᱠᱚᱢ ᱠᱟᱛᱷᱟᱭ ᱨᱚᱲᱟ, ᱢᱮᱱᱠᱷᱟᱱ ᱩᱪᱤᱛ ᱨᱮᱱᱟᱜ ᱠᱟᱛᱷᱟᱭ ᱨᱚᱲᱟ᱾ ᱢᱮᱱᱠᱷᱟᱱ ᱡᱟᱦᱟᱱᱟᱜ ᱜᱮ ᱨᱚᱲ ᱦᱚᱪᱚᱱᱚᱜ ᱥᱮ, ᱩᱱᱤ ᱫᱚ ᱠᱤᱱᱛᱩ ᱚᱱᱟ ᱨᱚᱲ ᱟᱢᱮ ᱜᱚᱦᱚᱲ ᱢᱮᱭᱟ᱾ ᱮᱴᱨᱟᱠᱴᱤᱵᱷ ᱢᱤᱫᱴᱟᱝ ᱨᱚᱲ ᱛᱟᱦᱮᱸ ᱠᱟᱱ ᱛᱟᱭᱟ, ᱮᱴᱨᱟᱠᱴᱤᱵᱷ ᱮᱴᱤᱪᱤᱭᱩᱰ ᱛᱟᱦᱮᱸ ᱠᱟᱱ ᱛᱟᱭᱟ᱾ ᱱᱚᱣᱟ ᱢᱟᱱᱮ ᱤᱧ ᱫᱚ ᱢᱮᱫ ᱛᱤᱧ ᱧᱮᱞ ᱞᱮᱫ ᱛᱟᱦᱮᱸᱫ᱾ ᱫᱤᱥᱚᱢ ᱜᱚᱰᱮᱛ ᱥᱤᱫᱟᱹᱨᱟᱢ ᱢᱩᱨᱢᱩ ᱡᱚᱭ ᱡᱤᱱ᱾ ᱡᱚᱭ ᱡᱤᱱ, ᱡᱚᱭ ᱡᱤᱱ᱾ ᱥᱤᱫᱟᱹᱨᱟᱢ ᱢᱩᱨᱢᱩ ᱫᱤᱥᱚᱢ ᱜᱚᱰᱮᱛ ᱡᱚᱭ ᱡᱤᱱ᱾ ᱡᱚᱭ ᱡᱤᱱ, ᱡᱚᱭ ᱡᱤᱱ᱾ ᱢᱟᱹᱡᱷᱤ ᱢᱟᱰᱣᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟᱹᱡᱷᱤ ᱢᱟᱰᱣᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱫᱤᱥᱚᱢ ᱜᱚᱰᱮᱛ ᱥᱤᱫᱟᱹᱨᱟᱢ ᱢᱩᱨᱢᱩ ᱡᱚᱭ ᱡᱤᱱ᱾ ᱡᱚᱭ ᱡᱤᱱ, ᱡᱚᱭ ᱡᱤᱱ᱾ ᱢᱟᱹᱡᱷᱤ ᱢᱟᱰᱣᱟ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱤᱫᱟᱹᱨᱟᱢ ᱢᱩᱨᱢᱩ ᱡᱚᱭ ᱡᱤᱱ᱾ ᱡᱚᱭ ᱡᱤᱱ, ᱡᱚᱭ ᱡᱤᱱ᱾ ᱫᱤᱥᱚᱢ ᱜᱚᱰᱮᱛ ᱥᱤᱫᱟᱹᱨᱟᱢ ᱢᱩᱨᱢᱩ ᱡᱚᱭ ᱡᱤᱱ᱾ ᱡᱚᱭ ᱡᱤᱱ, ᱡᱚᱭ ᱡᱤᱱ᱾ ᱢᱟᱹᱡᱷᱤ ᱢᱟᱰᱣᱟ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱫᱤᱥᱚᱢ ᱜᱚᱰᱮᱛ ᱥᱤᱫᱟᱹᱨᱟᱢ ᱢᱩᱨᱢᱩ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱫᱤᱥᱚᱢ ᱜᱚᱰᱮᱛ ᱥᱤᱫᱟᱹᱨᱟᱢ ᱢᱩᱨᱢᱩ ᱡᱟᱭᱡᱩᱜᱽ ᱡᱤᱭᱟᱹᱲ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱫᱤᱥᱚᱢ ᱜᱚᱰᱮᱛ ᱥᱤᱫᱟᱹᱨᱟᱢ ᱢᱩᱨᱢᱩ ᱡᱟᱭᱡᱩᱜᱽ ᱡᱤᱭᱟᱹᱲ ᱛᱟᱦᱮᱱ ᱢᱟᱭ᱾ ᱛᱟᱦᱮᱱ ᱢᱟᱭ, ᱛᱟᱦᱮᱱ ᱢᱟᱭ᱾ ᱢᱟᱹᱡᱷᱤ ᱢᱟᱰᱣᱟ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱯᱟᱹᱴᱷᱩᱣᱟᱹ ᱜᱟᱶᱛᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱠᱩᱢᱟᱨᱫᱟ ᱢᱟᱹᱡᱷᱤ ᱵᱟᱵᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱚᱦᱚᱫ ᱰᱟᱸᱜᱟ ᱢᱟᱹᱡᱷᱤ ᱵᱟᱵᱟ ᱡᱤᱛᱠᱟᱹᱨ᱾ ᱡᱤᱛᱠᱟᱹᱨ, ᱡᱤᱛᱠᱟᱹᱨ᱾